ᱛᱮᱦᱮᱧᱟᱜ ᱦᱩᱫᱤᱥ᱾ ᱢᱤᱫᱴᱮᱱ ᱡᱩᱣᱟᱹᱱ ᱠᱚᱲᱟ ᱫᱚ ᱯᱨᱚᱪᱟᱨ ᱦᱚᱲᱮ ᱠᱩᱞᱤᱭᱮᱫᱮ ᱠᱟᱱᱟ, "ᱠᱩᱥᱤ ᱨᱟᱹᱥᱠᱟᱹ ᱫᱚ ᱤᱧ ᱨᱮ ᱵᱟᱹᱱᱩᱜᱼᱟ, ᱚᱠᱟᱨᱤᱧ ᱧᱟᱢ ᱠᱮᱭᱟ?" ᱯᱨᱚᱪᱟᱨ ᱦᱚᱲ ᱫᱚ ᱩᱱᱤ ᱡᱩᱣᱟᱹᱱ ᱠᱚᱲᱟ ᱢᱤᱫᱴᱮᱱ ᱠᱟᱹᱦᱱᱤ ᱞᱟᱹᱭ ᱟᱫᱮᱭᱟ᱾ ᱢᱤᱫᱴᱮᱱ ᱦᱚᱲᱮ ᱛᱟᱦᱮᱸ ᱠᱟᱱᱟ, ᱩᱱᱤ ᱫᱚ ᱢᱤᱫᱴᱮᱱ ᱯᱩᱥᱤ ᱟᱹᱥᱩᱞ ᱟᱠᱟᱫᱮ ᱠᱟᱱ ᱛᱟᱦᱮᱸ ᱠᱟᱱᱟ᱾ ᱩᱱᱤ ᱯᱩᱥᱤ ᱫᱚ ᱫᱤᱱᱟᱹᱢ ᱦᱤᱞᱳᱜ ᱮ ᱜᱟᱛᱮᱭᱮᱭᱟ ᱟᱨ ᱡᱚᱛᱚᱱ ᱤᱫᱤ ᱠᱟᱱ ᱛᱟᱦᱮᱸ᱾ ᱢᱤᱫ ᱫᱤᱱ ᱩᱱᱤ ᱯᱩᱥᱤ ᱫᱚ ᱜᱩᱰᱩᱭ ᱥᱟᱵ ᱟᱹᱜᱩ ᱠᱮᱫᱮᱭᱟ ᱟᱡ ᱨᱮᱱ ᱢᱟᱹᱞᱤᱠ ᱴᱷᱮᱱ᱾ ᱢᱟᱹᱞᱤᱠ ᱫᱚ ᱟᱹᱰᱤ ᱟᱸᱴᱮ ᱠᱩᱥᱤᱭᱮᱱᱟ᱾ ᱚᱱᱠᱟ ᱜᱮ ᱟᱨᱦᱚᱸ ᱢᱤᱫ ᱫᱤᱱ ᱫᱚ ᱢᱟᱹᱞᱤᱠ ᱨᱮᱱ ᱟᱹᱥᱩᱞ ᱢᱤᱨᱩ ᱜᱚᱡ ᱟᱹᱜᱩ ᱠᱟᱛᱮ ᱢᱟᱹᱞᱤᱠ ᱴᱷᱮᱱᱮ ᱟᱹᱜᱩ ᱠᱮᱫᱮᱭᱟ᱾ ᱩᱱᱤ ᱢᱤᱨᱩ ᱪᱮᱬᱮ ᱧᱮᱞᱛᱮ ᱢᱟᱹᱞᱤᱠ ᱫᱚ ᱟᱹᱰᱤ ᱟᱸᱴᱮ ᱵᱷᱟᱵᱽᱱᱟᱭᱮᱱᱟ ᱟᱨ ᱫᱩᱠ ᱮ ᱟᱹᱭᱠᱟᱹᱣ ᱠᱮᱫᱟ᱾ ᱟᱨᱦᱚᱸ ᱚᱱᱠᱟ ᱜᱮ ᱛᱮᱥᱟᱨ ᱫᱷᱟᱣ ᱫᱚ ᱩᱱᱤ ᱯᱩᱥᱤ ᱫᱚ ᱵᱤᱨ ᱛᱮᱭ ᱪᱟᱞᱟᱣ ᱮᱱᱟ ᱟᱨ ᱵᱤᱨ ᱠᱷᱚᱱ ᱢᱤᱫᱴᱮᱱ ᱪᱮᱬᱮ ᱜᱚᱡ ᱠᱟᱛᱮ ᱟᱹᱜᱩ ᱠᱮᱫᱮᱭᱟ᱾ ᱚᱱᱟ ᱧᱮᱞ ᱠᱟᱛᱮ ᱩᱱᱤ ᱦᱚᱲ ᱫᱚ ᱫᱩᱠ ᱦᱚᱸ ᱵᱟᱝ ᱟᱨ ᱠᱩᱥᱤ ᱦᱚᱸ ᱵᱟᱭ ᱵᱩᱡᱷᱟᱹᱣ ᱞᱮᱫᱟ, ᱮᱠᱮᱱ ᱥᱟᱫᱷᱟᱨᱚᱱ ᱜᱮ ᱵᱩᱡᱷᱟᱹᱣ ᱠᱮᱫᱟ᱾ ᱩᱱᱤ ᱯᱨᱚᱪᱟᱨ ᱦᱚᱲ ᱫᱚ ᱩᱱᱤ ᱡᱩᱣᱟᱹᱱ ᱠᱚᱲᱟᱭ ᱢᱮᱛᱟᱫᱮᱭᱟ, "ᱠᱩᱥᱤ ᱟᱨ ᱨᱟᱹᱥᱠᱟᱹ ᱫᱚ ᱢᱚᱱ ᱵᱷᱤᱛᱨᱤ ᱠᱷᱚᱱ ᱜᱮ ᱩᱰᱩᱠᱚᱜᱼᱟ᱾" ᱯᱨᱚᱪᱟᱨ ᱦᱚᱲ ᱫᱚ ᱡᱩᱣᱟᱹᱱ ᱠᱚᱲᱟᱭ ᱠᱩᱞᱤ ᱠᱮᱫᱮᱭᱟ, "ᱱᱚᱣᱟ ᱠᱟᱹᱦᱱᱤ ᱠᱷᱚᱱ ᱟᱢ ᱫᱚ ᱪᱮᱫ ᱮᱢ ᱪᱮᱫ ᱮᱫᱟ? ᱯᱩᱥᱤ ᱫᱚ ᱜᱩᱰᱩᱭ ᱜᱚᱡ ᱟᱹᱜᱩ ᱠᱮᱫᱮ ᱛᱮ ᱦᱚᱲ ᱫᱚᱭ ᱨᱟᱹᱥᱠᱟᱹᱭᱮᱱᱟ, ᱢᱤᱨᱩ ᱪᱮᱬᱮᱭ ᱜᱚᱡ ᱟᱹᱜᱩ ᱠᱮᱫᱮ ᱨᱮ ᱦᱚᱲ ᱫᱚᱭ ᱫᱩᱠ ᱮᱱᱟ, ᱟᱨ ᱪᱮᱬᱮᱭ ᱜᱚᱡ ᱟᱹᱜᱩ ᱠᱮᱫᱮ ᱨᱮ ᱢᱟᱹᱞᱤᱠ ᱫᱚ ᱪᱮᱫ ᱞᱮᱠᱟ ᱦᱚᱸ ᱵᱟᱭ ᱵᱩᱡᱷᱟᱹᱣ ᱞᱮᱫᱟ᱾ ᱚᱱᱠᱟ ᱜᱮ ᱠᱩᱥᱤ ᱟᱨ ᱨᱟᱹᱥᱠᱟᱹ ᱫᱚ ᱢᱚᱱ ᱵᱷᱤᱛᱨᱤ ᱨᱮᱜᱮ ᱢᱮᱱᱟᱜᱼᱟ᱾" ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱝᱠᱟ ᱜᱮ ᱫᱷᱟᱹᱨᱛᱤ ᱨᱮ ᱟᱭᱢᱟ ᱦᱚᱲ ᱢᱮᱱᱟᱜ ᱠᱚᱣᱟ᱾ ᱤᱧ ᱫᱚ ᱤᱧᱟᱹᱜ ᱪᱮᱦᱨᱟ ᱥᱮ ᱢᱮᱫᱦᱟ ᱢᱚᱡᱽ ᱥᱟᱯᱷᱟ ᱥᱟᱹᱯᱷᱤᱧ ᱫᱚᱦᱚᱭᱟ, ᱟᱫᱚ ᱠᱩᱥᱤ ᱨᱟᱹᱥᱠᱟᱹᱧ ᱛᱟᱦᱮᱱᱟ᱾ ᱟᱫᱚᱢ ᱦᱚᱲ ᱫᱚ ᱢᱮᱱᱟᱜ ᱠᱚᱣᱟ, ᱰᱷᱮᱨ ᱟᱹᱠᱤᱞ ᱜᱮᱭᱟᱱᱤᱧ ᱦᱟᱢᱮᱴᱟ ᱟᱨ ᱢᱚᱡᱽ ᱱᱚᱠᱨᱤᱧ ᱧᱟᱢᱟ, ᱰᱷᱮᱨ ᱯᱚᱭᱥᱟ ᱴᱟᱠᱟ ᱦᱩᱭᱩᱜ ᱛᱤᱧᱟᱹ, ᱟᱫᱚ ᱠᱩᱥᱤ ᱨᱟᱹᱥᱠᱟᱹᱧ ᱛᱟᱦᱮᱱᱟ᱾ ᱫᱩᱞᱟᱹᱲᱤᱭᱟᱹ ᱠᱚ, ᱱᱚᱣᱟ ᱠᱚ ᱨᱮᱫᱚ ᱠᱩᱥᱤ ᱨᱟᱹᱥᱠᱟᱹ ᱫᱚ ᱵᱟᱹᱱᱩᱜᱼᱟ᱾ ᱠᱩᱥᱤ ᱨᱟᱹᱥᱠᱟᱹ ᱫᱚ ᱮᱠᱮᱱ ᱵᱷᱤᱛᱨᱤ ᱚᱱᱛᱚᱨ ᱨᱮᱜᱮ ᱢᱮᱱᱟᱜᱼᱟ᱾ ᱥᱚᱥᱛᱚᱨ ᱯᱩᱛᱷᱤ ᱨᱮ ᱢᱤᱫ ᱦᱚᱲ ᱫᱚ ᱱᱚᱝᱠᱟᱭ ᱢᱮᱱᱮᱫ ᱠᱟᱱᱟ, "ᱱᱟᱪᱟᱨᱚᱜ ᱦᱚᱸᱧ ᱵᱟᱰᱟᱭᱟ, ᱥᱟᱨᱮᱲᱚᱜ ᱦᱚᱸᱧ ᱵᱟᱰᱟᱭᱟ, ᱡᱚᱛᱚ ᱞᱮᱠᱟᱛᱮ ᱟᱨ ᱡᱚᱛᱚᱣᱟᱜ ᱠᱚᱨᱮ ᱦᱤᱛᱟᱹᱣ ᱟᱠᱟᱱ ᱦᱚᱲ ᱠᱟᱹᱱᱟᱹᱧ᱾ ᱵᱤᱭᱚᱜ ᱟᱨ ᱨᱮᱸᱜᱮᱡᱚᱜ ᱨᱮᱭᱟᱜ ᱦᱚᱸ, ᱥᱟᱨᱮᱲᱚᱜ ᱟᱨ ᱴᱚᱱᱴᱟᱜ ᱨᱮᱭᱟᱜ ᱦᱚᱸ, ᱥᱟᱱᱟᱢᱟᱜ ᱤᱧ ᱫᱟᱲᱮᱭᱟᱜ ᱠᱟᱱᱟ, ᱫᱟᱲᱮ ᱚᱪᱚᱭᱮᱫᱤᱧ ᱠᱟᱹᱱᱤᱡ ᱨᱮ᱾" ᱩᱱᱤ ᱦᱚᱲ ᱞᱮᱠᱟ ᱟᱵᱚ ᱦᱚᱸ ᱛᱟᱦᱮᱱ ᱞᱟᱹᱜᱤᱫ ᱵᱚᱱ ᱠᱩᱨᱩᱢᱩᱴᱩᱭᱟ᱾